ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱪᱟᱯᱟᱢᱩᱱᱤ ᱵᱮᱥᱨᱟ ᱟᱨ ᱥᱟᱶᱛᱮᱱ ᱠᱚᱣᱟᱜ ᱯᱟᱛᱟ ᱥᱮᱨᱮᱧ᱾ ᱥᱮᱨᱮᱧ ᱨᱮᱫᱚ ᱪᱟᱯᱟᱢᱩᱱᱤ ᱵᱮᱥᱨᱟ ᱟᱨ ᱯᱷᱩᱞᱢᱩᱱᱤ ᱴᱩᱰᱩ᱾ ᱪᱟᱢᱯᱟᱢᱩᱱᱤ ᱵᱮᱥᱨᱟ ᱟᱨ ᱥᱟᱶᱛᱮᱱ ᱠᱚᱣᱟᱜ ᱯᱟᱛᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱪᱟᱢᱯᱟᱢᱩᱱᱤ ᱵᱮᱥᱨᱟ ᱟᱨ ᱯᱷᱩᱞᱢᱩᱱᱤ ᱴᱩᱰᱩ᱾ ᱱᱤᱛᱚᱜ ᱫᱚ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱡᱩᱫᱟᱹ ᱡᱩᱫᱟᱹ ᱵᱷᱟᱨᱚᱛᱤᱭᱚ ᱯᱟᱹᱨᱥᱤ ᱛᱟᱞᱟ ᱛᱮᱦᱚᱸ ᱡᱮᱜᱮᱛ ᱥᱟᱶ ᱜᱟᱛᱮᱜ ᱞᱮᱠᱟᱱ ᱱᱟᱣᱟ ᱱᱟᱣᱟ ᱜᱮᱭᱟᱱ ᱵᱤᱜᱽᱜᱟᱱ ᱨᱮᱭᱟᱜ ᱪᱟᱨᱪᱟᱣ ᱜᱟᱱᱚᱜᱼᱟ ᱢᱮᱱᱛᱮ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩᱭ ᱢᱮᱱ ᱟᱠᱟᱫᱼᱟ᱾ ᱫᱤᱥᱚᱢ ᱜᱚᱢᱠᱮ ᱫᱚ ᱛᱮᱦᱮᱧ ᱤᱱᱫᱤᱨᱟ ᱜᱟᱱᱫᱷᱤ ᱡᱟᱹᱛᱤᱭᱟᱹᱨᱤ ᱢᱩᱠᱛᱚ ᱡᱮᱜᱮᱛ ᱵᱤᱫᱽᱭᱟᱹᱜᱟᱲ ᱨᱮᱭᱟᱜ 36 ᱟᱱᱟᱜ ᱥᱚᱢᱟᱵᱚᱨᱛᱚᱱ ᱟᱠᱷᱲᱟ ᱨᱮ ᱞᱮᱠᱪᱟᱨ ᱮᱫ ᱛᱟᱦᱮᱸᱭᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱱᱟᱣᱟ ᱫᱤᱞᱞᱤ ᱨᱮᱭᱟᱜ ᱵᱤᱜᱽᱜᱟᱱ ᱵᱷᱚᱵᱚᱱ ᱨᱮ ᱠᱮᱱᱫᱨᱤᱭᱚ ᱛᱚᱫᱚᱱᱛᱚ ᱵᱩᱨᱳ, CBI ᱦᱚᱛᱮᱛᱮ ᱥᱟᱯᱲᱟᱣ ᱢᱤᱫ ᱟᱠᱷᱲᱟᱭ ᱩᱰᱷᱟᱹᱣ ᱥᱟᱹᱜᱩᱱ ᱟᱠᱟᱫᱼᱟ᱾ ᱢᱟᱱᱚᱛᱟᱱ ᱢᱳᱫᱤ ᱟᱡᱟᱜ ᱵᱷᱟᱥᱚᱱ ᱨᱮ CBI ᱨᱮᱱ ᱡᱷᱚᱛᱚᱢ ᱥᱚᱦᱮᱫ ᱥᱟᱨᱦᱟᱣ ᱠᱟᱛᱮ ᱢᱮᱱ ᱟᱠᱟᱫᱼᱟ, ᱱᱟᱭ ᱵᱤᱪᱟᱹᱨ ᱨᱮ CBI ᱫᱚ ᱫᱤᱥᱚᱢ ᱡᱟᱠᱟᱛ ᱨᱮ ᱵᱨᱟᱱᱰ ᱦᱤᱥᱟᱹᱵ ᱛᱮ ᱧᱩᱛᱩᱢ ᱮ ᱦᱟᱢᱮᱴ ᱟᱠᱟᱫᱼᱟ᱾ ᱫᱤᱥᱩᱣᱟᱹ ᱦᱟᱜ ᱯᱟᱹᱛᱭᱟᱹᱣ ᱦᱟᱢᱮᱴ ᱫᱚ ᱟᱹᱰᱤ ᱢᱟᱨᱟᱝ ᱠᱟᱛᱷᱟ ᱠᱟᱱᱟ ᱢᱮᱱᱛᱮ ᱦᱚᱸ ᱩᱱᱤ ᱢᱮᱱ ᱛᱚᱨᱟ ᱠᱮᱫᱼᱟ᱾ ᱢᱟᱨᱟᱝ ᱢᱚᱱᱛᱨᱤ ᱫᱚ ᱱᱚᱣᱟ ᱞᱟᱥᱟᱲᱦᱮᱫ ᱛᱮ ᱢᱤᱫᱴᱟᱝ ᱯᱳᱥᱴᱟᱞ ᱥᱴᱟᱢᱯ ᱟᱨ ᱥᱟᱨᱚᱠ ᱢᱩᱫᱽᱨᱟ ᱦᱚᱸᱭ ᱥᱚᱫᱚᱨ ᱟᱠᱟᱫᱼᱟ᱾ ᱢᱮᱱ ᱛᱚᱨᱟ ᱞᱮᱠ ᱠᱟᱱᱟ, 1963 ᱥᱟᱞᱮ ᱨᱮᱭᱟᱜ 1 ᱮᱯᱨᱤᱞ CBI ᱛᱷᱟᱯᱚᱱ ᱟᱠᱟᱱᱟ᱾ ᱛᱤᱨᱞᱟᱹ ᱠᱚ ᱡᱚᱛᱷᱟᱛ ᱢᱟᱹᱱ ᱥᱟᱶᱛᱮ ᱩᱱᱠᱩᱣᱟᱜ ᱛᱤᱨᱮ ᱵᱟᱹᱲᱛᱤ ᱠᱷᱮᱢᱚᱛᱟ ᱮᱢᱚᱜ ᱥᱟᱛᱟᱢ ᱱᱤᱭᱟᱹ ᱟᱡᱟᱜ ᱥᱚᱨᱠᱟᱨ ᱫᱚ ᱮᱢ ᱠᱟᱛᱷᱟᱭ ᱫᱚᱦᱚᱭᱟ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱨᱤᱲᱦᱟᱹᱣ ᱥᱟᱞᱟᱜ ᱮ ᱢᱮᱱ ᱟᱠᱟᱫᱼᱟ᱾ ᱢᱟᱱᱚᱛᱟᱱ ᱢᱳᱫᱤ ᱢᱤᱫ ᱴᱩᱭᱤᱴ ᱨᱮ ᱵᱷᱟᱨᱚᱛᱤᱭᱚ ᱰᱟᱠ ᱵᱤᱵᱷᱟᱜᱽ ᱦᱚᱛᱮᱛᱮ ᱟᱛᱟᱝ ᱟᱠᱟᱱ ᱢᱚᱦᱤᱞᱟ ᱥᱚᱢᱢᱟᱱ ᱥᱚᱧᱪᱚᱭ ᱯᱟᱱᱛᱷᱟ ᱠᱟᱹᱢᱤ ᱦᱚᱨᱟ ᱦᱚᱸᱭ ᱥᱟᱨᱦᱟᱣ ᱟᱠᱟᱫᱼᱟ᱾ ᱧᱩᱢ ᱛᱚᱨᱟ ᱞᱮᱠ ᱠᱟᱱᱟ, 2023 ᱥᱟᱞᱮ ᱞᱟᱹᱜᱤᱫ ᱠᱟᱹᱣᱰᱤ ᱢᱚᱱᱛᱨᱚᱠ ᱫᱚ ᱱᱚᱣᱟ ᱯᱟᱱᱛᱷᱟ ᱱᱤᱭᱟᱹ ᱜᱮᱡᱮᱴ ᱦᱚᱸᱭ ᱥᱚᱫᱚᱨ ᱟᱠᱟᱫᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭᱟᱜ ᱢᱚᱱ ᱠᱤ ᱵᱟᱛ ᱥᱮ ᱢᱚᱱᱮ ᱨᱮᱭᱟᱜ ᱠᱟᱛᱷᱟ ᱟᱠᱷᱲᱟ ᱨᱮᱱᱟᱜ 100 ᱟᱱᱟᱜ ᱯᱚᱨᱵᱚ ᱛᱚᱸᱜᱮ ᱮᱯᱨᱤᱞ ᱪᱟᱸᱫᱚ 30 ᱢᱟᱹᱦᱤᱛ ᱩᱪᱷᱟᱹᱱᱚᱜᱼᱟ᱾ 2014 ᱥᱟᱞᱮ ᱨᱮᱭᱟᱜ ᱚᱠᱴᱳᱵᱚᱨ ᱪᱟᱸᱫᱚ 3 ᱢᱟᱹᱦᱤᱛ ᱪᱟᱸᱫᱚᱠᱤᱭᱟᱹ ᱱᱚᱣᱟ ᱵᱮᱛᱟᱨ ᱟᱠᱷᱲᱟ ᱮᱦᱚᱵ ᱞᱮᱱᱟ᱾ ᱫᱤᱥᱚᱢ ᱟᱹᱨᱩ ᱯᱷᱮᱨᱟᱣ ᱨᱮ ᱱᱚᱣᱟ ᱨᱮᱭᱟᱜ ᱚᱨᱥᱚᱝ ᱤᱫᱤ ᱠᱟᱛᱮ ᱟᱠᱟᱥᱵᱟᱱᱤ ᱫᱚ ᱧᱩᱢᱟᱱᱟᱜ ᱯᱚᱨᱪᱟᱨ ᱮ ᱮᱦᱚᱵ ᱟᱠᱟᱫᱼᱟ᱾ ᱡᱩᱫᱟᱹ ᱡᱩᱫᱟᱹ ᱤᱥᱩ ᱛᱮ ᱫᱚᱨᱵᱟᱨ ᱥᱮ ᱥᱚᱝᱥᱚᱫ ᱨᱮᱭᱟᱜ ᱵᱟᱱᱟᱨ ᱥᱚᱵᱷᱟ ᱨᱮᱱᱟᱜ ᱫᱩᱯᱲᱩᱵ ᱮᱱᱟᱝ ᱛᱟᱨᱟᱥᱤᱧ ᱦᱟᱹᱵᱤᱡ ᱛᱷᱩᱠᱟᱹᱢ ᱛᱟᱦᱮᱸ ᱠᱟᱱᱟ᱾ ᱮᱱᱟᱝ ᱥᱮᱛᱟᱜ ᱞᱳᱠᱥᱚᱵᱷᱟ ᱨᱮᱭᱟᱜ ᱫᱩᱯᱲᱩᱵ ᱮᱦᱚᱵ ᱞᱮᱱ ᱨᱮ ᱯᱩᱱᱮ ᱨᱮᱱ ᱵᱤᱡᱮᱯᱤ ᱮᱢᱯᱤ ᱜᱤᱨᱤᱥ ᱵᱷᱟᱞᱪᱚᱱᱫᱨᱚ ᱵᱟᱯᱟᱛ ᱟᱨ ᱢᱟᱨᱮᱱ ᱮᱢᱯᱤ ᱤᱱᱱᱳᱥᱮᱱᱴ ᱟᱜ ᱜᱩᱨ ᱨᱮ ᱜᱟᱹᱦᱤᱨ ᱢᱟᱹᱱ ᱥᱚᱫᱚᱨ ᱠᱮᱫᱼᱟ᱾ ᱛᱟᱭᱚᱢ ᱜᱟᱞᱚᱪᱤᱭᱟᱹ ᱢᱟᱱᱚᱛᱟᱱ ᱵᱤᱨᱞᱟ ᱛᱟᱨᱟᱥᱤᱧ ᱦᱟᱹᱵᱤᱡ ᱫᱩᱯᱲᱩᱵ ᱮ ᱛᱷᱩᱠᱟᱹᱢ ᱠᱟᱱᱟ᱾ ᱱᱚᱛᱮ ᱨᱟᱡᱽᱡᱚᱥᱚᱵᱷᱟ ᱨᱮᱭᱟᱜ ᱫᱩᱯᱲᱩᱵ ᱮᱦᱚᱵ ᱞᱮᱱ ᱨᱮ ᱠᱚᱝᱜᱨᱮᱥ ᱮᱢᱯᱤ ᱠᱚᱫᱚ ᱟᱫᱟᱱᱤ ᱤᱥᱩ ᱛᱮ ᱡᱩᱢᱤᱫ ᱥᱚᱝᱥᱚᱫᱤᱭᱚ ᱠᱚᱢᱤᱴᱤ ᱦᱚᱛᱮᱛᱮ ᱤᱱᱠᱩᱭᱟᱨᱤ ᱫᱟᱹᱵᱤ ᱛᱮ ᱚᱭᱮᱞ ᱨᱮ ᱟᱬᱜᱚ ᱠᱟᱛᱮ ᱟᱹᱰᱤ ᱠᱷᱮᱪᱲᱟ ᱠᱚ ᱜᱩᱞᱢᱟᱞ ᱠᱮᱫᱼᱟ᱾ ᱛᱨᱤᱱᱚᱢᱩᱞ ᱠᱚᱝᱜᱨᱮᱥ, ᱠᱚᱭᱮ ᱜᱟᱛᱟᱠ, ᱡᱮᱰᱤᱭᱩ, ᱟᱢ ᱟᱫᱢᱤ ᱯᱟᱨᱴᱤ ᱥᱟᱶᱛᱮ ᱮᱴᱟᱜ ᱠᱚᱦᱚᱸ ᱚᱱᱟ ᱨᱮᱠᱚ ᱥᱮᱞᱮᱫ ᱞᱮᱱᱟ᱾ ᱟᱹᱰᱤ ᱠᱷᱮᱪᱲᱟ ᱜᱩᱞᱢᱟᱞ ᱛᱟᱞᱟ ᱨᱮᱜᱮ ᱨᱟᱡᱽᱡᱚᱥᱚᱵᱷᱟ ᱨᱮᱱ ᱪᱟᱭᱨᱮᱛ ᱢᱟᱱᱚᱛᱟᱱ ᱡᱚᱜᱽᱫᱤᱯ ᱫᱷᱚᱱᱠᱚᱲ ᱦᱚᱸ ᱛᱤᱠᱤᱱ ᱟᱹᱪᱩᱨ ᱦᱟᱹᱵᱤᱡ ᱥᱚᱵᱷᱟ ᱨᱮᱭᱟᱜ ᱠᱟᱢᱠᱟᱡᱽ ᱮ ᱛᱷᱩᱠᱟᱹᱢ ᱫᱚᱦᱚ ᱠᱮᱫᱼᱟ᱾ ᱛᱮᱦᱮᱧ ᱫᱚ ᱨᱟᱡᱽᱡᱚᱥᱚᱵᱷᱟ ᱫᱤᱵᱚᱥ᱾ 1952 ᱥᱟᱞᱮ ᱨᱮ ᱡᱩᱫᱟᱹ ᱡᱩᱫᱟᱹ ᱯᱚᱱᱚᱛ ᱨᱮᱭᱟᱜ ᱯᱚᱨᱤᱥᱚᱫ ᱦᱤᱥᱟᱹᱵ ᱛᱮ ᱨᱟᱡᱽᱡᱚᱥᱚᱵᱷᱟ ᱛᱮᱭᱟᱨ ᱞᱮᱱᱟ᱾ ᱱᱚᱣᱟ ᱞᱟᱥᱟᱲᱦᱮᱫ ᱛᱮ ᱞᱳᱠᱥᱚᱵᱷᱟ ᱨᱮᱱ ᱜᱟᱞᱚᱪᱤᱭᱟᱹ ᱢᱟᱱᱚᱛᱟᱱ ᱳᱢ ᱵᱤᱨᱞᱟ ᱨᱟᱡᱽᱡᱚᱥᱚᱵᱷᱟ ᱨᱮᱱ ᱢᱟᱨᱮᱱ ᱟᱨ ᱦᱟᱞᱮ ᱨᱮᱱ ᱥᱚᱦᱮᱫ ᱠᱚ ᱛᱷᱩᱢ ᱟᱥᱤᱥ ᱮ ᱪᱟᱞᱟᱫ ᱠᱚᱣᱟ᱾ ᱢᱟᱱᱚᱛᱟᱱ ᱵᱤᱨᱞᱟ ᱢᱤᱫ ᱴᱩᱭᱤᱴ ᱨᱮ ᱢᱮᱱ ᱟᱠᱟᱱᱟ, ᱫᱤᱥᱚᱢ ᱨᱮᱭᱟᱜ ᱫᱤᱥᱩᱣᱟᱹ ᱟᱹᱨᱤ ᱠᱮᱴᱮᱡ ᱨᱮ ᱨᱟᱡᱽᱡᱚᱥᱚᱵᱷᱟ ᱫᱚ ᱧᱩᱢᱟᱱᱟᱜ ᱮᱱᱮᱢ ᱮ ᱫᱚᱦᱚ ᱟᱠᱟᱫᱼᱟ᱾ ᱠᱚᱝᱜᱨᱮᱥ ᱥᱟᱶᱛᱮ ᱫᱚᱞ ᱨᱮᱱ ᱞᱤᱰᱟᱨ ᱨᱟᱦᱩᱞ ᱜᱟᱱᱫᱷᱤ ᱥᱟᱨᱟ ᱜᱷᱟᱹᱲᱤ ᱫᱤᱥᱚᱢ ᱨᱮ ᱦᱮᱱᱟᱜ ᱠᱚ ᱛᱟᱭᱚᱢ ᱜᱟᱛᱟᱠ ᱨᱮᱱ ᱢᱟᱱᱣᱟ ᱠᱚᱭ ᱚᱯᱚᱢᱟᱱ ᱟᱠᱟᱫ ᱠᱚᱣᱟ ᱢᱮᱱᱛᱮ ᱛᱚᱛᱛᱷᱚ ᱟᱨ ᱩᱯᱟᱹᱪᱷᱟᱹᱱ ᱫᱚᱯᱛᱚᱨ ᱢᱚᱱᱛᱨᱤ ᱢᱟᱱᱚᱛᱟᱱ ᱚᱱᱩᱨᱟᱜᱽ ᱥᱤᱝ ᱴᱷᱟᱠᱩᱨ ᱮ ᱞᱟᱹᱞᱤᱥ ᱟᱠᱟᱫᱼᱟ᱾ ᱢᱟᱱᱚᱛᱟᱱ ᱴᱷᱟᱠᱩᱨ ᱫᱚᱨᱵᱟᱨ ᱵᱟᱦᱨᱮ ᱨᱮ ᱛᱮᱦᱮᱧ ᱠᱷᱚᱵᱚᱨᱤᱭᱟᱹ ᱠᱚᱭ ᱢᱮᱛᱟᱫ ᱠᱚᱣᱟ, ᱠᱚᱝᱜᱨᱮᱥ ᱫᱚ ᱢᱤᱫᱴᱟᱝ ᱜᱷᱟᱨᱚᱸᱡᱽ ᱜᱮ ᱡᱷᱚᱛᱚᱢ ᱠᱷᱚᱱ ᱪᱮᱛᱟᱱ ᱨᱮ ᱢᱮᱱᱛᱮ ᱢᱚᱱᱮᱭᱟ᱾ ᱚᱱᱛᱮ ᱢᱟᱱᱦᱟᱹᱱᱤ ᱨᱮᱭᱟᱜ ᱯᱷᱳᱡᱽᱫᱟᱨᱤ ᱢᱟᱢᱞᱟ ᱥᱟᱶᱛᱮ ᱫᱩᱥᱤ ᱟᱠᱟᱫᱮ ᱪᱮᱞᱮᱧᱡᱽ ᱠᱟᱛᱮ ᱠᱚᱝᱜᱨᱮᱥ ᱞᱤᱰᱟᱨ ᱨᱟᱦᱩᱞ ᱜᱟᱱᱫᱷᱤ ᱛᱮᱦᱮᱧ ᱥᱩᱨᱟᱛ ᱨᱮᱭᱟᱜ ᱢᱮᱡᱤᱥᱴᱨᱮᱴ ᱠᱳᱨᱴ ᱨᱮ ᱥᱟᱢᱟᱝ ᱞᱮᱱᱟ᱾ ᱞᱟᱹᱭ ᱛᱚᱨᱟ ᱞᱮᱠ ᱠᱟᱱᱟ, 2019 ᱥᱟᱞᱮ ᱨᱮᱭᱟᱜ ᱚᱱᱟ ᱢᱟᱢᱞᱟ ᱨᱮᱱᱟᱜ ᱨᱟᱭ ᱞᱮᱠᱟᱛᱮ ᱨᱟᱦᱩᱞ ᱜᱟᱱᱫᱷᱤᱭᱟᱜ ᱞᱳᱠᱥᱚᱵᱷᱟ ᱥᱚᱦᱮᱫ ᱯᱚᱫ ᱠᱷᱟᱨᱤᱡ ᱟᱠᱟᱱᱟ᱾ ᱠᱚᱝᱜᱨᱮᱥ ᱫᱚ ᱱᱚᱣᱟ ᱵᱤᱨᱩᱫᱷ ᱛᱮ ᱫᱤᱥᱚᱢ ᱡᱟᱠᱟᱛ ᱨᱮ ᱦᱩᱞᱥᱟᱹᱭ ᱞᱟᱲᱟᱣᱱᱟ ᱦᱚᱸ ᱮᱦᱚᱵ ᱟᱠᱟᱱᱟ᱾ ᱛᱚᱵᱮ ᱢᱟᱱᱦᱟᱹᱱᱤ ᱨᱮᱭᱟᱜ ᱯᱷᱳᱡᱽᱫᱟᱨᱤ ᱢᱟᱢᱞᱟ ᱨᱮ ᱥᱩᱨᱟᱛ ᱨᱮᱭᱟᱜ ᱫᱟᱭᱨᱟ ᱠᱳᱨᱴ ᱫᱚ ᱠᱚᱝᱜᱨᱮᱥ ᱞᱤᱰᱟᱨ ᱨᱟᱦᱩᱞ ᱜᱟᱱᱫᱷᱤᱭᱟᱜ ᱡᱟᱢᱤᱱᱮ ᱢᱚᱧᱡᱩᱨ ᱟᱠᱟᱫᱼᱟ᱾ ᱢᱚᱦᱟᱨᱟᱥᱴᱨᱚ ᱨᱮ ᱱᱟᱣᱟ ᱠᱟᱛᱮ 24 ᱴᱟᱲᱟᱝ ᱨᱮ 562 ᱡᱚᱱᱟ ᱠᱳᱵᱷᱤᱰ ᱟᱡᱟᱨ ᱨᱮᱠᱚ ᱯᱟᱲᱟᱣ ᱟᱠᱟᱱᱟ᱾ ᱩᱱ ᱚᱠᱛᱮ 123 ᱡᱚᱱᱟ ᱠᱳᱨᱳᱱᱟ ᱨᱩᱜᱤ ᱦᱚᱸᱠᱚ ᱵᱩᱜᱤ ᱟᱠᱟᱱᱟ᱾ ᱯᱟᱨᱚᱢᱮᱱ 24 ᱴᱟᱲᱟᱝ ᱨᱮ ᱯᱮ ᱡᱚᱱᱟ ᱠᱳᱨᱳᱱᱟ ᱨᱩᱜᱤᱭᱟᱜ ᱡᱤᱣᱤ ᱵᱟᱹᱛᱤ ᱦᱚᱸ ᱤᱬᱤᱡ ᱟᱠᱟᱱᱟ᱾ ᱱᱤᱛ ᱦᱟᱹᱵᱤᱡ ᱛᱮ ᱚᱸᱰᱮ 11,57,454 ᱡᱚᱱᱟ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ ᱢᱮᱱᱛᱮ ᱢᱩᱢᱵᱟᱭ ᱨᱮᱱ ᱢᱤᱫ ᱦᱚᱲ ᱥᱟᱶᱟᱨ ᱚᱯᱷᱤᱥᱟᱨ ᱮ ᱢᱮᱱ ᱟᱠᱟᱫᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱞᱟᱜᱽᱲᱮ ᱥᱮᱨᱮᱧ, ᱥᱮᱨᱮᱧ ᱮᱫᱟᱭ ᱥᱚᱱᱟᱛᱚᱱ ᱢᱟᱱᱰᱤ᱾ ᱛᱤᱨᱤᱱᱟ ᱨᱤᱭᱚ ᱵᱟᱱᱟᱢ ᱛᱤᱨᱤ ᱫᱩᱧ ᱚᱨᱚᱝᱟ, ᱛᱤᱨᱤ ᱫᱩᱧ ᱚᱨᱚᱝᱟ᱾ ᱟᱠᱷᱲᱟ ᱨᱮ ᱞᱟᱜᱽᱲᱮ ᱮᱱᱮᱡ ᱛᱤᱨᱤ ᱪᱟᱞᱟᱜᱼᱟ᱾ ᱟᱠᱷᱲᱟ ᱨᱮ ᱞᱟᱜᱽᱲᱮ ᱮᱱᱮᱡ ᱛᱤᱨᱤ ᱪᱟᱞᱟᱜᱼᱟ᱾ ᱠᱟᱛᱷᱟ ᱠᱚᱫᱚᱧ ᱫᱤᱥᱟᱹᱭᱟ, ᱥᱮᱨᱮᱧ ᱨᱟᱹᱲᱤ ᱦᱤᱲᱤᱧᱟ, ᱥᱮᱨᱮᱧ ᱨᱟᱹᱲᱤ ᱦᱤᱲᱤᱧᱟ᱾ ᱟᱠᱟᱨᱤᱱᱟ ᱛᱨᱤᱭᱚ ᱵᱟᱱᱟᱢ ᱛᱤᱨᱤᱧ ᱠᱩᱴᱟᱵᱟ᱾ ᱟᱠᱟᱨᱤᱱᱟ ᱛᱨᱤᱭᱚ ᱵᱟᱱᱟᱢ ᱛᱤᱨᱤᱧ ᱠᱩᱴᱟᱵᱟ᱾ ᱢᱚᱱᱮ ᱢᱟᱛᱚᱭ ᱢᱮᱱᱟ, ᱵᱟᱱᱟᱢ ᱟᱛᱮᱧ ᱥᱮᱨᱮᱧᱟ, ᱵᱟᱱᱟᱢ ᱟᱛᱮᱧ ᱥᱮᱨᱮᱧᱟ᱾ ᱨᱟᱦᱟ ᱠᱩᱴᱟᱹᱢ ᱞᱟᱦᱟ ᱨᱮᱜᱮ ᱡᱚᱛᱚᱧ ᱦᱤᱲᱤᱧᱟ᱾ ᱨᱟᱦᱟ ᱠᱩᱴᱟᱹᱢ ᱜᱚᱴᱟ ᱞᱟᱦᱟ ᱨᱮᱜᱮ ᱡᱚᱛᱚ ᱦᱤᱲᱤᱧᱟ᱾ ᱛᱤᱨᱤᱱᱟ ᱛᱤᱨᱭᱳ ᱵᱟᱱᱟᱢ ᱛᱤᱨᱤ ᱫᱩᱧ ᱚᱨᱚᱝᱟ, ᱛᱤᱨᱤ ᱫᱩᱧ ᱚᱨᱚᱝᱟ᱾ ᱟᱠᱷᱲᱟ ᱨᱮ ᱞᱟᱜᱽᱬᱮ ᱮᱱᱮᱡ ᱛᱤᱨᱤ ᱪᱟᱞᱟᱜᱼᱟ᱾ ᱟᱠᱷᱲᱟ ᱨᱮ ᱞᱟᱜᱽᱬᱮ ᱮᱱᱮᱡ ᱛᱤᱨᱤ ᱪᱟᱞᱟᱜᱼᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱥᱩᱜᱟᱨ ᱵᱟᱵᱚᱛ ᱰᱟᱠᱛᱟᱨ ᱯᱨᱮᱢ ᱠᱩᱢᱟᱨ ᱦᱟᱸᱥᱫᱟ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱛᱮᱦᱮᱧᱟᱜ ᱥᱟᱱᱛᱟᱲᱤ ᱟᱠᱷᱲᱟ ᱨᱮ ᱱᱮᱣᱛᱟ ᱟᱠᱟᱫᱮᱭᱟᱞᱮ ᱰᱟᱠᱛᱟᱨ ᱯᱨᱮᱢ ᱠᱩᱢᱟᱨ ᱦᱟᱸᱥᱫᱟ᱾ ᱰᱟᱠᱛᱟᱨ ᱦᱟᱸᱥᱫᱟ, ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱟᱢ ᱫᱚ ᱥᱩᱜᱟᱨ ᱪᱮᱠ ᱦᱚᱪᱚᱭ ᱛᱟᱢ᱾ ᱦᱮᱸ᱾ ᱥᱩᱜᱟᱨ ᱟᱢ ᱯᱚᱨᱤᱠᱠᱷᱟ ᱦᱚᱪᱚᱭ ᱢᱮ᱾ ᱦᱚᱸᱜᱼᱚᱭ ᱡᱮ ᱱᱚᱝᱠᱟᱱ ᱠᱟᱛᱷᱟ ᱯᱮ ᱞᱟᱹᱭᱟ, ᱱᱚᱣᱟ ᱥᱩᱜᱟᱨ ᱫᱚ ᱛᱟᱦᱞᱮ ᱪᱮᱫ ᱠᱟᱱᱟ, ᱱᱚᱣᱟ ᱜᱮ ᱯᱳᱭᱞᱳ ᱢᱟ ᱞᱟᱹᱭ ᱛᱟᱵᱚᱱ ᱢᱮ᱾ ᱟᱪᱪᱷᱟ, ᱱᱚᱣᱟ ᱥᱩᱜᱟᱨ ᱫᱚ ᱡᱮ ᱟᱵᱚ ᱦᱚᱲᱢᱚ ᱦᱟᱹᱴᱤᱧ ᱨᱮ ᱢᱟᱭᱟᱢ ᱵᱷᱤᱛᱨᱤ ᱨᱮ ᱱᱚᱣᱟ ᱪᱤᱱᱤ ᱞᱮᱠᱟᱱ ᱡᱤᱱᱤᱥ ᱠᱟᱱᱟ᱾ ᱦᱮᱸ, ᱟᱫᱚ ᱱᱚᱣᱟ ᱜᱮ ᱥᱩᱜᱟᱨ ᱠᱚ ᱢᱮᱛᱟᱜᱼᱟ᱾ ᱚᱱᱟ ᱢᱟᱭᱟᱝ ᱨᱮ ᱪᱤᱱᱤ᱾ ᱪᱤᱱᱤ ᱦᱟᱹᱴᱤᱧ᱾ ᱪᱤᱱᱤ ᱦᱟᱹᱴᱤᱧ, ᱦᱮᱲᱮᱢᱟᱜ᱾ ᱦᱮᱸ, ᱦᱮᱲᱮᱢᱟᱜ᱾ ᱚᱱᱟ ᱦᱮᱲᱮᱢᱟᱜ ᱜᱮᱠᱚ ᱢᱮᱛᱟᱜᱼᱟ ᱥᱩᱜᱟᱨ ᱫᱚ᱾ ᱟᱫᱚ ᱱᱚᱣᱟ ᱫᱚ ᱚᱱᱟ ᱦᱮᱲᱮᱢᱟᱜ ᱚᱠᱟᱴᱟᱜ ᱢᱮᱱᱟᱜᱼᱟ, ᱥᱩᱜᱟᱨ, ᱱᱤᱛ ᱫᱚ ᱥᱩᱜᱟᱨ ᱜᱮᱞᱟᱝ ᱢᱮᱱᱟ᱾ ᱦᱮᱸ, ᱱᱚᱣᱟ ᱥᱩᱜᱟᱨ ᱚᱠᱟᱴᱟᱜ ᱢᱮᱱᱟᱜᱼᱟ ᱵᱞᱟᱰ ᱨᱮ ᱥᱮ ᱚᱱᱟ ᱢᱟᱭᱟᱢ ᱨᱮ, ᱚᱱᱟ ᱫᱚ ᱟᱹᱰᱤ ᱞᱟᱹᱠᱛᱤ ᱜᱮᱭᱟ᱾ ᱮᱱᱛᱮ ᱱᱚᱣᱟ ᱛᱮᱜᱮ ᱩᱱᱤ ᱫᱚ ᱟᱵᱚ ᱦᱟᱛᱟᱝ ᱨᱮᱭᱟᱜ, ᱟᱵᱚ ᱠᱤᱰᱱᱤ ᱨᱮᱭᱟᱜ, ᱥᱮ ᱟᱵᱚ ᱚᱱᱟ ᱤᱱᱵᱚᱨᱚ ᱨᱮᱭᱟᱜ, ᱡᱟᱦᱟᱸ ᱦᱚᱲᱢᱚ ᱦᱟᱹᱴᱤᱧ ᱨᱮᱭᱟᱜ, ᱞᱟᱹᱴᱩ ᱞᱟᱹᱴᱩ ᱨᱮᱭᱟᱜ ᱦᱟᱹᱴᱤᱧ ᱨᱮᱭᱟᱜ ᱩᱱᱤ ᱫᱚ ᱪᱮᱫ ᱮ ᱪᱤᱠᱟᱹᱭᱮᱫᱟ, ᱢᱤᱫᱴᱮᱡ ᱫᱟᱲᱮ ᱤᱫᱤᱭᱮᱫᱟ᱾ ᱟᱪᱪᱷᱟ᱾ ᱚᱱᱟ ᱠᱚ ᱢᱮᱛᱟᱜ ᱠᱟᱱᱟ ᱮᱱᱟᱨᱡᱤ ᱥᱮ ᱠᱮᱞᱳᱨᱤ ᱠᱚ ᱢᱮᱛᱟᱜ ᱠᱟᱱᱟ᱾ ᱟᱪᱪᱷᱟ, ᱟᱫᱚ ᱱᱚᱣᱟ ᱫᱟᱲᱮ ᱱᱩᱭ ᱱᱚᱣᱟ ᱤᱫᱤᱭᱮᱫᱟ᱾ ᱥᱩᱜᱟᱨ ᱜᱮ, ᱦᱮᱸ᱾ ᱱᱚᱣᱟ ᱫᱚ ᱮᱢ ᱮᱫᱟᱭ᱾ ᱮᱢ ᱫᱟᱭ᱾ ᱱᱚᱣᱟ ᱫᱟᱲᱮ᱾ ᱫᱟᱲᱮ᱾ ᱟᱫᱚ ᱱᱚᱜᱼᱚ ᱱᱚᱣᱟ ᱫᱚ ᱟᱹᱰᱤ ᱥᱟᱫᱷᱟᱨᱚᱱ ᱥᱩᱜᱟᱨ ᱠᱟᱱᱟ᱾ ᱚᱱᱟ ᱛᱮᱜᱮ ᱟᱹᱰᱤ ᱩᱥᱟᱹᱨᱟ ᱢᱤᱫ ᱦᱚᱲ ᱚᱱᱟ ᱫᱟᱲᱮᱭ ᱮᱢ ᱫᱟᱲᱮᱭᱟᱭᱟ᱾ ᱟᱪᱪᱷᱟ᱾ ᱟᱫᱚ ᱱᱚᱣᱟ ᱛᱟᱦᱮᱸ ᱞᱟᱹᱠᱛᱤ ᱫᱚ ᱟᱹᱰᱤ ᱞᱟᱹᱠᱛᱤ ᱜᱮᱭᱟ, ᱢᱮᱱᱠᱷᱟᱱ ᱱᱚᱜᱼᱚ ᱱᱚᱣᱟ ᱥᱩᱜᱟᱨ ᱛᱤᱱᱨᱮ ᱵᱟᱹᱲᱛᱤᱜᱼᱟ, ᱩᱱ ᱨᱮᱜᱮ ᱟᱫᱚ ᱚᱱᱟ ᱟᱡᱟᱨ ᱫᱚ ᱧᱟᱧᱟᱢᱟ᱾ ᱟᱪᱪᱷᱟ, ᱢᱟᱱᱮ ᱱᱚᱣᱟ ᱨᱮᱱᱟᱜ ᱢᱤᱫᱴᱟᱝ ᱞᱮᱵᱮᱞ ᱢᱮᱱᱟᱜᱼᱟ᱾ ᱞᱮᱵᱮᱞ ᱢᱮᱱᱟᱜᱼᱟ, ᱚᱱᱟ ᱢᱤᱫᱴᱮᱱ ᱞᱮᱵᱮᱞ ᱯᱟᱨᱚᱢ ᱞᱮᱠᱷᱟᱱ ᱜᱮ, ᱦᱮᱸ, ᱢᱟᱯ ᱢᱮᱱᱟᱜᱼᱟ᱾ ᱢᱟᱯ ᱢᱮᱱᱟᱜᱼᱟ᱾ ᱚᱱᱟ ᱢᱟᱯ ᱯᱟᱨᱚᱢ ᱞᱮᱱᱠᱷᱟᱱ ᱜᱮ ᱟᱫᱚ ᱩᱱᱤ ᱫᱚ ᱚᱱᱮ ᱥᱩᱜᱟᱨ ᱧᱟᱢ ᱟᱠᱟᱫᱮᱭᱟ ᱠᱚ, ᱧᱟᱢ ᱟᱠᱟᱫᱮᱭᱟ ᱠᱚ ᱢᱮᱱᱟ᱾ ᱟᱯᱮ ᱜᱮᱯᱮ ᱞᱟᱹᱭᱟ᱾ ᱦᱮᱸ, ᱟᱪᱪᱷᱟ, ᱡᱟᱭᱦᱳᱠ, ᱱᱟᱯᱟᱭᱮᱢ ᱞᱟᱹᱭ ᱠᱮᱫ ᱛᱟᱵᱚᱱᱟ᱾ ᱟᱪᱪᱷᱟ, ᱱᱚᱣᱟ ᱫᱚ ᱠᱤ ᱡᱮᱠᱳᱱᱳ ᱩᱢᱮᱨᱟᱱ ᱦᱚᱲ ᱱᱚᱣᱟ ᱧᱟᱢ ᱫᱟᱲᱮᱭᱟᱭᱟ ᱥᱩᱜᱟᱨ? ᱦᱮᱸ, ᱱᱚᱣᱟ ᱨᱮᱭᱟᱜ ᱫᱚ ᱚᱱᱠᱟ ᱫᱚ ᱵᱟᱹᱱᱩᱜᱼᱟ ᱡᱮ ᱩᱢᱮᱨ ᱥᱚᱸᱜᱮ ᱛᱮ ᱡᱚᱲᱟᱣ ᱫᱚ, ᱢᱮᱱᱠᱷᱟᱱ ᱫᱚᱥᱟᱨ ᱯᱟᱦᱴᱟ ᱛᱮᱧ ᱢᱮᱱᱟ ᱢᱮᱱᱟᱜ ᱦᱚᱸ ᱢᱮᱱᱟᱜᱼᱟ᱾ ᱮᱠᱮᱱ ᱵᱟᱨ ᱞᱮᱠᱟᱱ ᱢᱮᱱᱟᱜᱼᱟ᱾ ᱱᱚᱣᱟ ᱠᱳᱱᱳ ᱵᱞᱟᱰ ᱥᱩᱜᱟᱨ ᱠᱚ ᱢᱮᱛᱟᱜ ᱠᱟᱱᱟ ᱥᱮ ᱰᱟᱭᱟᱵᱮᱴᱤᱥ ᱠᱚ ᱢᱮᱛᱟᱜ ᱠᱟᱱᱟ᱾ ᱱᱚᱣᱟ ᱫᱚ ᱵᱟᱨ ᱞᱮᱠᱟᱱ ᱢᱮᱱᱟᱜᱼᱟ᱾ ᱢᱤᱫᱴᱮᱡ ᱫᱚᱠᱚ ᱢᱮᱛᱟᱜ ᱠᱟᱱᱟ 1 ᱱᱚᱢᱵᱚᱨ ᱥᱮ ᱴᱟᱭᱤᱯ 1 ᱠᱚ ᱢᱮᱛᱟᱜ ᱠᱟᱱᱟ᱾ ᱚᱱᱟ ᱫᱚ ᱦᱩᱭᱩᱜ ᱠᱟᱱᱟ ᱡᱟᱱᱟᱢ ᱠᱷᱚᱡ ᱜᱮ ᱢᱤᱫᱴᱮᱡ ᱜᱤᱫᱽᱨᱟᱹ ᱚᱱᱟ ᱤᱱᱥᱩᱞᱤᱱ ᱵᱮᱱᱟᱣ ᱵᱟᱭ, ᱚᱱᱟ ᱥᱩᱜᱟᱨ ᱚᱠᱟᱴᱟᱜ ᱢᱟᱭᱟᱢ ᱨᱮ ᱚᱠᱟᱴᱟᱜ ᱢᱮᱱᱟᱜ, ᱚᱱᱟ ᱴᱷᱤᱠ ᱴᱷᱟᱠ ᱦᱟᱱᱛᱮ ᱱᱟᱛᱮ ᱤᱫᱤᱭᱟᱭ, ᱵᱮᱵᱚᱦᱟᱨ ᱦᱚᱪᱚᱭᱟᱭ, ᱦᱮᱸ, ᱚᱱᱟ ᱫᱚ ᱵᱟᱝ ᱵᱮᱱᱟᱜ ᱠᱟᱱᱟ᱾ ᱟᱫᱚ ᱛᱤᱱᱨᱮ ᱵᱟᱝ ᱵᱮᱱᱟᱜ ᱠᱟᱱᱟ, ᱟᱫᱚ ᱩᱱᱤ ᱠᱟᱹᱴᱤᱡ ᱜᱤᱫᱽᱨᱟᱹ ᱫᱚ ᱠᱟᱹᱴᱤᱡ ᱠᱷᱚᱡ ᱜᱮ, ᱡᱟᱱᱟᱢ ᱠᱷᱚᱡ ᱜᱮ, ᱚᱱᱮ 5-6 ᱵᱚᱪᱷᱚᱨ ᱠᱷᱚᱡ ᱜᱮ ᱥᱩᱜᱟᱨ ᱧᱟᱢᱮᱭᱟ᱾ ᱟᱪᱪᱷᱟ᱾ ᱟᱫᱚ ᱱᱚᱣᱟ ᱫᱚ ᱚᱱᱟ ᱠᱚ ᱢᱮᱛᱟᱜ ᱠᱟᱱᱟ ᱵᱚᱸᱥ ᱠᱷᱚᱡ ᱦᱩᱭᱩᱜ ᱠᱟᱱᱟ, ᱡᱮ ᱵᱚᱝᱥᱚᱜᱚᱛᱚ ᱥᱮ ᱡᱮᱱᱮᱴᱤᱠ, ᱵᱚᱝᱥᱚ ᱯᱚᱨᱚᱢᱯᱚᱨᱟ, ᱡᱮᱱᱮᱴᱤᱠ, ᱦᱮᱸ, ᱦᱩᱭ ᱤᱫᱤᱜᱼᱟ ᱱᱚᱣᱟ ᱫᱚ᱾ ᱦᱩᱭ ᱤᱫᱤᱜᱼᱟ᱾ ᱟᱫᱚ ᱱᱚᱣᱟ ᱫᱚ ᱟᱹᱰᱤ ᱢᱩᱥᱠᱤᱞᱟᱜ ᱠᱟᱱᱟ, ᱮᱱᱛᱮ ᱩᱱᱤ ᱫᱚ ᱚᱱᱟ ᱨᱮᱱᱟᱜ ᱤᱱᱥᱩᱞᱤᱱ ᱤᱱᱡᱮᱠᱥᱚᱱ ᱪᱷᱟᱲᱟ ᱩᱱᱤ ᱫᱚ ᱟᱨ ᱚᱱᱮ ᱪᱤᱠᱤᱛᱥᱟ ᱫᱚ ᱵᱟᱹᱱᱩᱜ ᱛᱟᱭᱟ᱾ ᱠᱟᱨᱚᱱ ᱮᱱᱛᱮ ᱚᱱᱟ ᱦᱚᱲᱢᱚ ᱨᱮ ᱦᱟᱹᱴᱤᱧ ᱠᱷᱚᱱ ᱢᱤᱫᱴᱮᱡ ᱡᱤᱱᱤᱥ ᱵᱮᱱᱟᱜ ᱠᱟᱱᱟ ᱤᱱᱥᱩᱞᱤᱱ, ᱩᱱᱤ ᱜᱮ ᱱᱚᱜᱼᱚ ᱱᱚᱣᱟ ᱚᱱᱟ ᱦᱮᱲᱮᱢᱟᱜ ᱥᱮ ᱵᱞᱟᱰ ᱥᱩᱜᱟᱨ ᱫᱚᱭ ᱰᱟᱱᱴᱟᱣ ᱤᱫᱤᱭᱟ, ᱡᱮ ᱚᱠᱟᱨᱮ ᱪᱟᱞᱟᱜ ᱦᱩᱭᱩᱜᱼᱟ, ᱛᱤᱱᱟᱹᱜ ᱜᱟᱱ ᱵᱮᱵᱚᱦᱟᱨ ᱦᱚᱪᱚᱭ ᱦᱩᱭᱩᱜᱼᱟ᱾ ᱟᱫᱚ ᱩᱱᱤ ᱰᱟᱱᱴᱟᱣ ᱦᱚᱲ ᱜᱮ ᱵᱟᱹᱱᱩᱭ ᱠᱷᱟᱡ ᱫᱚ ᱟᱫᱚ ᱢᱟᱭᱟᱢ ᱨᱮᱱ ᱥᱩᱜᱟᱨ ᱫᱚ ᱟᱹᱰᱤ ᱵᱟᱹᱲᱛᱤ ᱪᱟᱞᱟᱜᱼᱟ᱾ ᱱᱚᱣᱟ ᱫᱚ ᱯᱟᱹᱦᱤᱞᱟᱜ ᱠᱟᱱᱟ᱾ ᱫᱚᱥᱟᱨᱟᱜ ᱫᱚᱧ ᱢᱮᱱ ᱠᱮᱫ রয়েছে। ᱡᱮ ᱩᱢᱮᱨ ᱥᱚᱸᱜᱮ ᱛᱮ ᱥᱚᱢᱯᱚᱨᱠᱚ ᱢᱮᱱᱟᱜᱼᱟ ᱥᱮ᱾ ᱫᱚᱥᱟᱨᱟᱜ ᱫᱚ ᱚᱠᱚᱭ 2 ᱱᱚᱢᱵᱚᱨ ᱨᱮᱱᱟᱜ ᱴᱟᱭᱤᱯ 2 ᱠᱚ ᱢᱮᱛᱟᱜ ᱠᱟᱱ, ᱚᱱᱟ ᱫᱚ ᱪᱮᱫ ᱠᱟᱱᱟ? ᱩᱢᱮᱨ ᱥᱚᱸᱜᱮ ᱛᱮ ᱨᱮᱴ ᱡᱚᱲᱟᱣ ᱢᱮᱱᱟᱜᱼᱟ᱾ ᱩᱢᱮᱨ ᱛᱤᱱᱟᱹᱜ ᱵᱟᱹᱲᱛᱤᱜᱼᱟ? ᱵᱟᱹᱲᱛᱤᱜᱼᱟ, ᱚᱱᱟ ᱨᱮᱭᱟᱜ ᱚᱱᱟ ᱥᱚᱢᱵᱷᱚᱵᱚᱛᱟ ᱟᱹᱰᱤ ᱡᱟᱹᱥᱛᱤᱜᱼᱟ᱾ ᱟᱪᱪᱷᱟ᱾ ᱮᱱᱠᱷᱟᱱ ᱟᱢ ᱫᱚ 45 ᱵᱚᱪᱷᱚᱨ, ᱦᱮᱸ, 45 ᱵᱚᱪᱷᱚᱨ ᱛᱟᱭᱚᱢ, ᱦᱮᱸ, ᱟᱫᱚ ᱱᱚᱣᱟ ᱧᱟᱧᱟᱢ ᱨᱮᱭᱟᱜ ᱫᱚ ᱥᱚᱢᱵᱷᱚᱵᱚᱱᱟ ᱟᱹᱰᱤ ᱵᱟᱹᱲᱛᱤ ᱜᱮᱭᱟ᱾ ᱦᱮᱸ, ᱱᱟᱯᱟᱭ ᱞᱟᱹᱭ ᱠᱮᱫ ᱛᱟᱵᱚᱱᱟ᱾ ᱟᱪᱪᱷᱟ, ᱱᱚᱜᱼᱚᱭ ᱡᱮ ᱥᱩᱜᱟᱨ ᱦᱚᱲᱢᱚ ᱨᱮ ᱦᱩᱭ ᱞᱮᱱᱠᱷᱟᱱ ᱟᱭᱢᱟ ᱞᱮᱠᱟᱱᱟᱜ ᱟᱱᱟᱴ ᱛᱮᱭᱟᱨᱚᱜᱼᱟ, ᱚᱠᱟ ᱞᱮᱠᱟᱱᱟᱜ ᱟᱱᱟᱴ ᱛᱮᱭᱟᱨᱚᱜᱼᱟ, ᱚᱱᱟ ᱫᱚᱞᱟᱝ ᱪᱟᱞᱟᱜᱼᱟ᱾ ᱦᱮᱸ, ᱚᱱᱟ ᱞᱟᱦᱟ ᱨᱮ ᱢᱤᱫᱴᱟᱝ ᱟᱞᱮ ᱱᱮ ᱦᱚᱲᱟᱜ ᱱᱚᱝᱠᱟᱱ ᱢᱤᱫᱴᱟᱝ ᱯᱟᱹᱛᱭᱟᱹᱣ ᱢᱮᱱᱟᱜᱼᱟ, ᱦᱮᱸ᱾ ᱡᱟᱦᱟᱸᱭ ᱜᱤᱫᱽᱨᱟᱹ ᱠᱚ ᱥᱮ ᱡᱟᱦᱟᱸᱭ ᱠᱚᱜᱮ ᱜᱟᱛᱮ ᱠᱚ ᱱᱚᱣᱟ ᱦᱮᱲᱮᱢ ᱡᱤᱱᱤᱥ ᱠᱚ ᱡᱚᱢ ᱞᱮᱠᱷᱟᱱ, ᱞᱟᱹᱰᱩ ᱠᱚ ᱵᱮᱥᱤ ᱠᱚ ᱡᱚᱢ ᱞᱮᱠᱷᱟᱱ, ᱟᱞᱮ ᱞᱮ ᱢᱮᱛᱟ ᱠᱚᱣᱟ, "ᱟᱞᱚᱢ ᱡᱚᱢᱟ ᱵᱮᱥᱤ, ᱟᱢ ᱥᱩᱜᱟᱨ ᱦᱩᱭᱩᱜ ᱛᱟᱢᱟ, ᱦᱮᱸ᱾ ᱥᱩᱜᱟᱨ ᱨᱮᱢ ᱯᱟᱲᱟᱜᱼᱟ, ᱵᱮᱥᱤ ᱟᱞᱚᱢ ᱡᱚᱢᱟ᱾" ᱦᱚᱸᱜᱼᱚᱭ ᱡᱮ ᱦᱮᱲᱮᱢ ᱡᱤᱱᱤᱥ ᱡᱚᱢ ᱞᱮᱠᱷᱟᱱ ᱜᱮ ᱥᱩᱜᱟᱨ ᱦᱩᱭᱩᱜᱼᱟ, ᱱᱚᱝᱠᱟᱱᱟᱜ, ᱱᱚᱣᱟ ᱠᱤ ᱥᱟᱹᱨᱤᱭᱟ? ᱢᱤᱫ ᱫᱤᱱ ᱚᱱᱟ ᱦᱮᱲᱮᱢ ᱡᱚᱢ ᱞᱮᱠᱷᱟᱡ ᱫᱚ ᱵᱟᱝ ᱵᱟᱹᱲᱛᱤᱜᱼᱟ, ᱥᱮ ᱟᱢ ᱫᱚ ᱪᱟᱸᱫᱳ ᱨᱮ ᱵᱟᱨ ᱯᱮ ᱫᱤᱱᱮᱢ ᱡᱚᱢ ᱠᱮᱫᱟ, ᱛᱟᱛᱮ ᱫᱚ ᱵᱟᱝ ᱵᱟᱹᱲᱛᱤᱜᱼᱟ᱾ ᱢᱮᱱᱠᱷᱟᱱ ᱨᱮᱜᱩᱞᱟᱨ᱾ ᱚᱱᱟ ᱨᱮᱜᱩᱞᱟᱨ ᱥᱮ ᱚᱱᱟ ᱫᱤᱱᱟᱹᱢ ᱠᱮ ᱫᱤᱱ ᱡᱩᱫᱤ ᱚᱱᱟ ᱵᱟᱹᱲᱛᱤᱢ ᱡᱚᱢ ᱤᱫᱤᱭ ᱠᱷᱟᱡ, ᱟᱫᱚ ᱩᱱᱤ ᱰᱟᱱᱴᱟᱣᱤᱡ, ᱚᱱᱟ ᱠᱚ ᱢᱮᱱ ᱠᱮᱫ ᱤᱱᱥᱩᱞᱤᱱ, ᱩᱱᱤ ᱦᱚᱸ ᱡᱟᱹᱥᱛᱤ ᱵᱮᱱᱟᱣ ᱦᱚᱪᱚ ᱦᱩᱭᱩᱜ ᱠᱟᱱ ᱛᱟᱭᱟ᱾ ᱩᱱᱤ ᱛᱤᱱᱨᱮ ᱵᱟᱭ ᱫᱟᱲᱮᱭᱟᱜᱼᱟ, ᱟᱫᱚ ᱩᱱᱤ ᱫᱚ ᱥᱩᱜᱟᱨ ᱛᱚᱠᱷᱚᱱ ᱫᱚ ᱟᱫᱚ ᱚᱱᱟ ᱦᱚᱲᱢᱚ ᱨᱮ ᱵᱟᱹᱲᱛᱤ ᱪᱟᱞᱟᱜᱼᱟ᱾ ᱟᱪᱪᱷᱟ᱾ ᱟᱫᱚ ᱚᱱᱟ ᱛᱮᱜᱮ ᱢᱟᱱᱮ ᱡᱮ ᱛᱤᱱᱟᱹᱜ ᱜᱟᱱ ᱦᱤᱥᱟᱹᱵ ᱡᱚᱢ ᱨᱮ ᱢᱮᱱᱟᱜᱼᱟ, ᱦᱮᱸ, ᱤᱱᱟᱹᱜ ᱡᱚᱢ ᱫᱚ ᱡᱚᱢ ᱜᱟᱱᱚᱜᱼᱟ᱾ ᱟᱫᱚ ᱪᱮᱫ ᱚᱱᱟ ᱢᱤᱥᱴᱤ ᱥᱩᱜᱟᱨ ᱠᱚ ᱡᱚᱢ ᱞᱮᱠᱷᱟᱡ ᱜᱮ, ᱨᱚᱥᱚᱜᱚᱞᱞᱟ ᱞᱟᱹᱰᱩ ᱠᱚ ᱡᱚᱢ ᱞᱮᱠᱷᱟᱡ ᱜᱮ ᱦᱩᱭᱩᱜ, ᱚᱱᱟ ᱫᱚ ᱵᱟᱝ ᱠᱟᱱᱟ᱾ ᱟᱫᱚ ᱢᱤᱫᱴᱮᱡ ᱵᱚᱭᱚᱥ ᱯᱚᱨ ᱫᱚ ᱛᱚᱵᱮ ᱚᱱᱟ ᱠᱚᱫᱚ ᱟᱵᱚ ᱢᱟᱱᱮ ᱪᱮᱫ ᱢᱤᱫᱴᱟᱝ ᱦᱚᱲᱟᱜ ᱥᱩᱜᱟᱨ ᱦᱩᱭ ᱞᱮᱱᱠᱷᱟᱱ ᱩᱱᱤ ᱟᱭᱟᱜ ᱦᱚᱲᱢᱚ ᱨᱮ ᱪᱮᱫ ᱞᱮᱠᱟᱱ ᱠᱚᱥᱴᱚᱭ ᱵᱩᱡᱷᱟᱹᱣᱟ? ᱪᱤᱱᱦᱟᱹ ᱠᱚᱫᱚ ᱚᱠᱟ ᱞᱮᱠᱟ ᱠᱟᱱᱟ? ᱥᱩᱜᱟᱨ ᱦᱩᱭ ᱞᱮᱱᱠᱷᱟᱡ ᱚᱱᱟ ᱯᱟᱹᱦᱤᱞᱟᱜ ᱫᱚ ᱚᱠᱟᱴᱟᱜ ᱵᱩᱡᱷᱟᱹᱣᱟ, ᱩᱱᱤ ᱫᱚ ᱟᱹᱰᱤ ᱞᱟᱸᱜᱟᱭ ᱵᱩᱡᱷᱟᱹᱣᱟ᱾ ᱢᱟᱱᱮ ᱠᱟᱹᱢᱤ ᱥᱟᱱᱟ ᱵᱟᱝ ᱛᱟᱦᱮᱱ ᱛᱟᱭᱟ, ᱥᱮ ᱚᱱᱟ ᱵᱮᱨᱮᱫ ᱥᱟᱱᱟ ᱦᱚᱸ ᱵᱟᱝ ᱦᱩᱭᱩᱜ ᱛᱟᱭᱟ, ᱟᱥᱠᱮᱛᱮ ᱵᱩᱡᱷᱟᱹᱣᱟ ᱩᱱᱤ ᱡᱚᱛᱚ ᱡᱟᱭᱜᱟ ᱨᱮᱜᱮ᱾ ᱡᱟᱹᱯᱤᱫᱟᱭ ᱠᱤ ᱵᱮᱥᱤ? ᱡᱟᱹᱯᱤᱫ ᱫᱚ ᱵᱟᱭ ᱡᱟᱹᱯᱤᱫᱟ᱾ ᱛᱮᱱ ᱡᱟᱹᱯᱤᱫ ᱫᱚ ᱮᱴᱟᱜ ᱨᱩᱣᱟᱹ ᱨᱮ ᱢᱮᱱᱟᱜᱼᱟ᱾ ᱟᱫᱚ ᱟᱪᱪᱷᱟ, ᱢᱮᱱᱠᱷᱟᱱ ᱩᱱᱤ ᱫᱚ ᱞᱟᱸᱜᱟᱭ ᱵᱩᱡᱷᱟᱹᱣᱟ᱾ ᱞᱟᱸᱜᱟᱭ ᱵᱩᱡᱷᱟᱹᱣ ᱠᱷᱟᱱ ᱩᱱᱤ ᱫᱚ ᱵᱟᱝ ᱵᱮᱨᱮᱫ ᱥᱟᱱᱟᱭᱮᱭᱟ, ᱥᱮ ᱟᱥᱠᱮᱛ, ᱡᱟᱦᱟᱱ ᱠᱟᱹᱢᱤ ᱨᱮᱜᱮ ᱩᱱᱤ ᱫᱚ ᱟᱹᱰᱤ ᱟᱥᱠᱮᱛ ᱮ ᱟᱹᱭᱠᱟᱹᱣᱟ᱾ ᱫᱚᱥᱟᱨᱟᱜ ᱫᱚ ᱦᱩᱭᱩᱜ ᱠᱟᱱᱟ, ᱦᱚᱲᱢᱚ ᱨᱮᱭᱟᱜ ᱚᱠᱟᱴᱟᱜ ᱳᱡᱚᱱ ᱢᱮᱱᱟᱜᱼᱟ, ᱚᱱᱟ ᱫᱚ ᱠᱚᱢ ᱤᱫᱤᱜᱼᱟ᱾ ᱟᱫᱚ ᱛᱤᱱᱟᱹᱜ ᱥᱩᱜᱟᱨ ᱵᱟᱹᱲᱛᱤ ᱪᱟᱞᱟᱜᱼᱟ, ᱩᱱᱟᱹᱜ ᱫᱚ ᱠᱚᱢ ᱤᱫᱤᱜᱼᱟ᱾ ᱛᱟᱨ ᱢᱟᱱᱮ ᱠᱤ ᱥᱩᱜᱟᱨ ᱫᱚ ᱡᱟᱦᱟᱸ ᱪᱚᱨᱵᱤ ᱡᱟᱦᱟᱸ ᱠᱟᱱᱟ, ᱦᱮᱸ, ᱦᱮᱸ᱾ ᱚᱱᱟᱭ ᱠᱚᱢᱟ? ᱦᱮᱸ, ᱚᱱᱟᱭ ᱠᱚᱢᱟ᱾ ᱚᱱᱟᱭ ᱠᱚᱢᱟ, ᱟᱫᱚ ᱱᱟᱱᱦᱟ ᱤᱫᱤᱜᱼᱟᱭ ᱩᱱᱤ ᱫᱚ᱾ ᱛᱤᱱᱟᱹᱜ ᱥᱩᱜᱟᱨ ᱰᱷᱮᱨ ᱪᱟᱞᱟᱜᱼᱟ, ᱠᱟᱨᱚᱱ ᱮᱱᱛᱮ ᱚᱱᱟ ᱥᱩᱜᱟᱨ ᱢᱟ ᱵᱟᱝ ᱵᱮᱵᱚᱦᱟᱨᱚᱜ ᱠᱟᱱ, ᱥᱩᱜᱟᱨ ᱢᱟ ᱢᱟᱭᱟᱢ ᱨᱮᱜᱮ ᱛᱟᱦᱮᱱ ᱠᱟᱱ, ᱛᱤᱱᱨᱮ ᱵᱮᱵᱚᱦᱟᱨᱚᱜᱼᱟ ᱩᱱᱤ ᱩᱱ ᱨᱮᱜᱮ ᱪᱮ ᱢᱚᱴᱟᱜᱼᱟ᱾ ᱦᱮᱸ, ᱟᱫᱚ ᱚᱱᱮ ᱵᱟᱭ ᱵᱮᱵᱚᱦᱟᱨ ᱫᱟᱲᱮᱭᱟᱜ ᱠᱟᱱ ᱛᱮᱜᱮ ᱟᱫᱚ ᱚᱱᱟ ᱫᱚ ᱪᱚᱨᱵᱤ ᱫᱚ ᱵᱟᱝ ᱦᱩᱭᱩᱜ ᱠᱟᱱ ᱛᱟᱭᱟ, ᱤᱛᱤᱞ ᱫᱚ ᱵᱟᱝ ᱦᱩᱭᱩᱜ ᱠᱟᱱ ᱛᱟᱭᱟ᱾ ᱟᱫᱚ ᱚᱱᱟ ᱫᱚ ᱠᱷᱟᱹᱞᱤ ᱢᱟᱭᱟᱢ ᱨᱮ ᱛᱟᱦᱮᱱ ᱠᱟᱱ ᱛᱟᱭᱟ, ᱟᱫᱚ ᱩᱱᱤ ᱦᱚᱲ ᱫᱚ ᱱᱟᱱᱦᱟᱜ ᱟᱭ᱾ ᱱᱚᱝᱠᱟ ᱡᱩᱫᱤ ᱵᱟᱹᱲᱛᱤ ᱤᱫᱤᱜᱼᱟ ᱥᱩᱜᱟᱨ, ᱟᱨ ᱱᱚᱣᱟ ᱛᱤᱱᱟᱹᱜ ᱵᱚᱛᱚᱨᱟᱱᱟᱜ ᱦᱩᱭ ᱫᱟᱲᱮᱭᱟᱜᱼᱟ? ᱟᱹᱰᱤ ᱵᱚᱛᱚᱨᱟᱜ ᱠᱟᱱᱟ ᱱᱚᱣᱟ ᱠᱚᱫᱚ᱾ ᱮᱱᱛᱮ ᱱᱚᱣᱟ ᱫᱚ ᱠᱚ ᱢᱮᱱᱮᱫ ᱠᱟᱱᱟ ᱵᱟᱹᱭ ᱵᱟᱹᱭ ᱛᱮ ᱨᱤᱫ ᱤᱫᱤ ᱢᱮᱭᱟ᱾ ᱪᱮᱫ ᱞᱮᱠᱟᱛᱮ? ᱱᱚᱣᱟ ᱥᱩᱜᱟᱨ ᱛᱤᱱᱟᱹᱜ, ᱚᱱᱟ ᱠᱚ ᱢᱮᱱᱮᱫ ᱠᱟᱱ 300, 400 ᱦᱩᱭ ᱫᱟᱲᱮᱭᱟᱜᱼᱟ᱾ ᱢᱟᱱᱮ ᱥᱟᱵᱷᱟᱵᱤᱠ ᱫᱚᱠᱚ ᱢᱮᱛᱟᱜ ᱠᱟᱱᱟ 140 ᱫᱷᱟᱹᱵᱤᱡ ᱛᱚ᱾ ᱟᱵᱚ ᱫᱚ ᱡᱩᱫᱤ ᱚᱱᱟ ᱠᱷᱚᱱ ᱪᱮᱛᱟᱱ ᱯᱟᱨᱚᱢᱚᱜ ᱠᱷᱟᱡ ᱫᱚ, ᱛᱟᱦᱚᱞᱮ ᱫᱚ ᱦᱩᱭᱩᱜ ᱠᱟᱱᱟ ᱡᱮ ᱱᱚᱜᱼᱚᱭ ᱦᱟᱛᱟᱝ ᱨᱮ, ᱠᱤᱰᱱᱤ ᱨᱮ, ᱦᱮᱸ, ᱥᱮ ᱤᱱᱵᱚᱨᱚ ᱠᱚᱨᱮ, ᱟᱨ ᱱᱟᱨᱵᱷ ᱠᱚᱨᱮ, ᱢᱮᱫ ᱠᱚᱨᱮ, ᱡᱚᱛᱚ ᱨᱮᱜᱮ ᱩᱱᱤ ᱫᱚ ᱟᱭᱟᱜ ᱚᱱᱟ ᱨᱮᱦᱮᱫ ᱮ ᱵᱟᱹᱭᱥᱟᱹᱣᱟ᱾ ᱠᱟᱬᱟ ᱦᱚᱸᱠᱚ ᱠᱟᱬᱟᱜᱼᱟ, ᱟᱨ ᱚᱱᱮ ᱠᱚ ᱢᱮᱱᱮᱫ ᱠᱟᱱ ᱛᱤ ᱡᱟᱸᱜᱟ ᱦᱚᱸ ᱚᱵᱚᱥ ᱞᱮᱠᱟ ᱦᱩᱭᱩᱜᱼᱟ᱾ ᱡᱟᱦᱟᱸ ᱨᱮ ᱛᱚᱦᱚᱫᱚᱜᱼᱟ ᱵᱟᱭ ᱵᱩᱡᱟ, ᱢᱟᱭᱟᱢ ᱩᱰᱩᱠ ᱪᱟᱞᱟᱜ ᱠᱟᱱᱟ, ᱛᱟᱲᱟᱢ ᱤᱫᱤᱭᱮᱫᱟᱭ, ᱢᱮᱱᱠᱷᱟᱱ ᱩᱱᱤ ᱫᱚ ᱚᱱᱟ ᱜᱷᱟᱣ ᱠᱟᱱᱟᱭ, ᱵᱟᱭ ᱵᱩᱡᱽ ᱮᱫᱟ᱾ ᱱᱚᱜᱼᱚ ᱱᱚᱣᱟ ᱠᱟᱱᱟ᱾ ᱟᱪᱪᱷᱟ᱾ ᱟᱫᱚ ᱱᱚᱰᱮ ᱢᱮᱱᱮᱫ ᱠᱟᱱ ᱞᱚᱠᱠᱷᱚᱱ ᱢᱟ ᱛᱷᱚᱲᱟ ᱞᱟᱝ ᱵᱟᱹᱠᱤ ᱠᱮᱫ ᱮᱱᱦᱚᱸ, ᱚᱱᱟ ᱚᱠᱟᱴᱟᱜ ᱠᱟᱱᱟ, ᱞᱟᱸᱜᱟ ᱢᱟᱭ ᱟᱹᱭᱠᱟᱹᱣ ᱜᱮ᱾ ᱚᱱᱮ ᱱᱚᱣᱟ ᱠᱟᱛᱷᱟ ᱛᱮᱞᱟᱝ ᱦᱮᱡ ᱮᱱ ᱛᱮᱧ ᱢᱮᱱ ᱠᱮᱫ᱾ ᱩᱱᱤ ᱫᱚ ᱦᱩᱭᱩᱜ ᱠᱟᱱᱟ ᱡᱮ ᱜᱷᱟᱣ ᱦᱚᱸ ᱵᱟᱝ ᱨᱚᱦᱚᱲ ᱜᱚᱫᱚᱜ ᱛᱟᱭᱟ᱾ ᱟᱪᱪᱷᱟ᱾ ᱟᱪᱪᱷᱟ, ᱵᱟᱨ ᱵᱟᱨ ᱚᱱᱟ ᱨᱟᱪᱟᱛᱮ ᱪᱟᱞᱟᱜᱼᱟ᱾ ᱟᱪᱪᱷᱟ᱾ ᱟᱨ ᱨᱟᱪᱟᱛᱮ ᱪᱟᱞᱟᱣ ᱞᱮᱱᱠᱷᱟᱱ ᱦᱚᱸ ᱚᱱᱟ ᱪᱮᱫ ᱠᱚ ᱢᱮᱛᱟᱜ ᱠᱟᱱᱟ, ᱚᱱᱟ ᱤᱱᱯᱷᱮᱠᱥᱚᱱ ᱦᱩᱭ ᱞᱮᱱᱠᱷᱟᱱ, ᱛᱤᱡᱩ ᱠᱚ ᱦᱩᱭ ᱞᱮᱱᱠᱷᱟᱱ, ᱢᱤᱫ ᱛᱮᱞᱟ ᱫᱚ ᱚᱱᱟ ᱡᱟᱞᱟ ᱡᱟᱞᱟᱭ ᱟᱹᱭᱠᱟᱹᱣᱟ᱾ ᱟᱫᱚ ᱱᱚᱣᱟ ᱠᱚᱦᱚᱸ ᱢᱤᱫᱴᱮᱱ ᱞᱚᱠᱠᱷᱚᱱ ᱦᱚᱸ ᱵᱚᱦᱚᱜ ᱨᱮ ᱫᱚᱦᱚ ᱠᱟᱜ ᱦᱩᱭᱩᱜᱼᱟ᱾ ᱟᱫᱚ ᱱᱚᱣᱟ ᱫᱚ ᱟᱹᱰᱤ ᱵᱚᱛᱚᱨᱟᱜ ᱠᱟᱱᱟ ᱡᱮ ᱱᱚᱣᱟ ᱫᱚ ᱦᱚᱲᱢᱚ ᱨᱮᱭᱟᱜ ᱡᱚᱛᱚ ᱦᱟᱹᱴᱤᱧᱮ ᱵᱟᱹᱲᱤᱡᱟ᱾ ᱟᱫᱚ ᱢᱮᱱᱠᱷᱟᱱ ᱟᱹᱰᱤ ᱵᱟᱹᱭ ᱵᱟᱹᱭ ᱛᱮ᱾ ᱟᱨ ᱱᱚᱣᱟ ᱵᱩᱜᱤ ᱩᱛᱟᱹᱨ ᱫᱟᱲᱮᱭᱟᱜᱼᱟ ᱪᱤᱠᱤᱛᱥᱟ ᱛᱮ? ᱚᱱᱟ ᱪᱮᱫ ᱢᱮᱱᱮᱫ ᱠᱟᱱ ᱯᱟᱹᱦᱤᱞᱟᱜ ᱴᱟᱭᱤᱯ 1 ᱫᱚ ᱵᱟᱝ ᱵᱚᱫᱚᱞᱚᱜᱼᱟ, ᱠᱟᱨᱚᱱ ᱚᱱᱟ ᱵᱚᱝᱥ ᱠᱷᱚᱡ ᱦᱩᱭᱩᱜ ᱠᱟᱱᱟ, ᱟᱫᱚ ᱚᱱᱟ ᱫᱚ ᱪᱤᱠᱤᱛᱥᱟ ᱦᱩᱭ ᱤᱫᱤᱜᱼᱟ᱾ ᱟᱨ ᱫᱚᱥᱟᱨᱟᱜ ᱚᱠᱟᱴᱟᱜ ᱧᱟᱢᱚᱜ ᱵᱚᱱᱟ ᱩᱢᱮᱨ ᱠᱟᱨᱚᱱ ᱛᱮ ᱥᱮ ᱟᱵᱚᱣᱟᱜ ᱦᱮᱣᱟ ᱠᱟᱨᱚᱱ ᱛᱮ ᱧᱟᱢ ᱤᱫᱤᱭᱮᱫ ᱵᱚᱱᱟ, ᱚᱱᱟ ᱫᱚ ᱟᱵᱚ ᱪᱮᱫ ᱞᱮᱠᱟ ᱵᱚᱱ ᱪᱟᱞᱟᱜᱼᱟ, ᱥᱮ ᱦᱤᱥᱟᱹᱵ ᱛᱮ ᱯᱟᱥᱮᱡ ᱟᱭᱢᱟ ᱦᱚᱲ ᱠᱚ ᱱᱟᱯᱟᱭ ᱨᱩᱣᱟᱹᱲ ᱫᱟᱲᱮᱭᱟᱜᱼᱟ ᱠᱚ᱾ ᱟᱪᱪᱷᱟ, ᱚᱱᱟ ᱠᱚᱱᱴᱨᱳᱞ ᱨᱮᱱᱟᱜ ᱢᱤᱫᱴᱟᱝ ᱠᱚᱱᱴᱨᱳᱞ ᱢᱤᱫᱴᱮᱡ ᱛᱟᱦᱮᱱ ᱠᱷᱟᱡ ᱫᱚ ᱟᱫᱚ ᱱᱚᱣᱟ ᱵᱚᱱ ᱴᱷᱤᱠ ᱨᱩᱣᱟᱹᱲ ᱫᱟᱲᱮᱭᱟᱜᱼᱟ᱾ ᱚᱠᱟ ᱞᱮᱠᱟᱛᱮ ᱠᱚᱱᱴᱨᱳᱞ ᱜᱟᱱᱚᱜᱼᱟ? ᱟᱫᱚ ᱠᱚᱱᱴᱨᱳᱞ ᱫᱚ ᱚᱱᱟ ᱠᱚ ᱢᱮᱱᱮᱫ ᱠᱟᱱ ᱟᱭᱢᱟ ᱞᱮᱠᱟᱱ ᱯᱚᱱᱛᱷᱟ ᱢᱮᱱᱟᱜᱼᱟ᱾ ᱚᱱᱟ ᱯᱟᱹᱦᱤᱞᱟᱜ ᱫᱚᱠᱚ ᱢᱮᱛᱟᱜ ᱠᱟᱱᱟ ᱢᱤᱫᱴᱮᱡ ᱵᱚᱭᱚᱥ ᱦᱩᱭ ᱞᱮᱱ ᱠᱷᱟᱡ ᱵᱚᱪᱷᱚᱨ ᱨᱮ ᱢᱤᱫ ᱫᱚᱢ ᱫᱚ ᱥᱩᱜᱟᱨ ᱧᱮᱞ ᱦᱚᱪᱚ ᱡᱟᱹᱨᱩᱲ᱾ ᱮᱱᱛᱮ ᱱᱚᱣᱟ ᱵᱚᱪᱷᱚᱨ ᱪᱮᱠ ᱞᱮᱠᱷᱟᱡ ᱵᱚᱱ ᱧᱟᱢᱟ ᱡᱮ ᱟᱵᱚᱣᱟᱜ ᱥᱩᱜᱟᱨ ᱦᱩᱭ ᱠᱟᱱᱟ ᱥᱮ ᱵᱟᱝ᱾ ᱛᱤᱱᱨᱮ ᱟᱵᱚ ᱡᱚᱠᱷᱚᱱᱮ ᱞᱟᱹᱭ ᱟᱵᱚᱱ ᱠᱟᱱᱟ ᱡᱮ ᱥᱩᱜᱟᱨ ᱮᱦᱚᱵᱚᱜ ᱠᱟᱱᱟ, ᱩᱱ ᱨᱮᱜᱮ ᱡᱩᱫᱤ ᱟᱵᱚᱣᱟᱜ ᱡᱚᱢ ᱠᱚᱵᱚᱱ ᱰᱟᱱᱴᱟᱣ ᱞᱮᱠᱷᱟᱡ, ᱚᱱᱮ ᱠᱚ ᱢᱮᱱᱮᱫ ᱠᱟᱱ ᱫᱟᱠᱟ ᱨᱮᱫᱚ ᱟᱹᱰᱤ ᱡᱟᱹᱥᱛᱤ ᱠᱟᱨᱵᱳᱦᱟᱭᱰᱨᱮᱴ, ᱟᱹᱰᱤ ᱡᱟᱹᱥᱛᱤ ᱥᱩᱜᱟᱨ ᱛᱟᱦᱮᱱᱟ᱾ ᱟᱫᱚ ᱢᱤᱫ ᱵᱮᱞᱟ ᱯᱤᱴᱷᱟᱹ ᱵᱚᱱ ᱥᱟᱵ ᱫᱟᱲᱮᱭᱟᱜᱼᱟ᱾ ᱨᱩᱴᱤ ᱠᱚ ᱡᱚᱢ ᱫᱟᱲᱮᱭᱟᱜᱼᱟ᱾ ᱦᱮᱸ, ᱥᱮ ᱫᱟᱠᱟ ᱠᱚᱢ ᱠᱟᱛᱮ ᱚᱱᱟ ᱟᱵᱚᱣᱟᱜ ᱩᱛᱩ ᱠᱚᱵᱚᱱ ᱵᱟᱹᱲᱛᱤᱭᱟ᱾ ᱟᱪᱪᱷᱟ᱾ ᱛᱤᱱᱟᱹᱜ ᱟᱲᱟᱜ ᱠᱚ ᱤᱭᱟᱹ ᱠᱚ ᱡᱟᱹᱥᱛᱤ ᱵᱚᱱ ᱵᱟᱹᱲᱛᱤᱭᱟ᱾ ᱦᱮᱸ, ᱦᱮᱸ᱾ ᱟᱨ ᱚᱱᱮ ᱠᱚ ᱢᱮᱱᱮᱫ ᱠᱟᱱ ᱦᱮᱲᱮᱢᱟᱜ ᱫᱚ ᱵᱟᱵᱚᱱ ᱡᱚᱢᱟ᱾ ᱠᱚᱢ ᱤᱫᱤᱭᱟᱵᱚᱱ ᱱᱚᱣᱟ ᱠᱚᱫᱚ᱾ ᱟᱨ ᱛᱮᱥᱟᱨᱟᱜ ᱚᱠᱟᱴᱟᱜ ᱟᱹᱰᱤ ᱢᱟᱨᱟᱝ ᱠᱟᱹᱢᱤ ᱠᱟᱱᱟ, ᱚᱱᱟ ᱫᱚ ᱦᱩᱭᱩᱜ ᱠᱟᱱᱟ ᱟᱵᱚ ᱵᱚᱱ ᱠᱟᱹᱢᱤ ᱤᱫᱤᱭᱟ᱾ ᱢᱟᱱᱮ ᱯᱷᱤᱡᱤᱠᱟᱞ ᱞᱮᱵᱟᱨ, ᱯᱷᱤᱡᱤᱠᱟᱞ ᱞᱮᱵᱟᱨ ᱚᱠᱟᱴᱟᱜ ᱠᱚ ᱢᱮᱛᱟᱜ ᱠᱟᱱᱟ, ᱦᱮᱸ, ᱛᱟᱲᱟᱢ ᱟᱵᱚᱱ, ᱥᱮ ᱥᱟᱭᱠᱮᱞ ᱵᱚᱱ ᱪᱟᱞᱟᱣᱟ, ᱥᱮ ᱥᱤᱭᱳᱜ ᱟᱵᱚᱱ, ᱦᱮᱸ, ᱱᱚᱜᱼᱚ ᱱᱚᱣᱟ ᱠᱚᱵᱚᱱ ᱤᱭᱟᱹᱭᱟ᱾ ᱡᱟᱦᱟᱸ ᱠᱟᱨᱚᱱ ᱛᱮ ᱰᱟᱠᱛᱟᱨ ᱵᱟᱹᱵᱩ ᱟᱯᱮ ᱜᱮᱯᱮ ᱞᱟᱹᱭᱟ ᱡᱮ ᱱᱚᱜᱼᱚ ᱱᱚᱝᱠᱟᱱᱟᱜ ᱡᱟᱦᱟᱸᱭᱟᱜ ᱥᱩᱜᱟᱨ ᱦᱩᱭ ᱠᱟᱱᱟ, ᱩᱱᱠᱩ ᱫᱚ ᱢᱚᱨᱱᱤᱝ ᱣᱟᱠ ᱢᱚᱨᱱᱤᱝ ᱣᱟᱠ ᱢᱮᱛᱟ ᱠᱚᱣᱟ ᱠᱚ᱾ ᱟᱫᱚ ᱠᱚ ᱦᱤᱥᱟᱹᱵ ᱟᱠᱚᱣᱟ ᱡᱮ ᱟᱫᱷᱟ ᱜᱷᱚᱱᱴᱟ ᱛᱟᱲᱟᱢ ᱢᱮ, ᱥᱮ 1 ᱜᱷᱚᱱᱴᱟ ᱛᱟᱲᱟᱢ ᱢᱮ, ᱥᱮ 2 ᱠᱤᱞᱳᱢᱤᱴᱟᱨ ᱛᱟᱲᱟᱢ ᱢᱮ, ᱪᱮᱫ ᱞᱮᱠᱟ ᱠᱚ ᱞᱮᱠᱷᱟ ᱟᱠᱚᱣᱟ, ᱪᱮᱫ ᱞᱮᱠᱟ᱾ ᱟᱫᱚ ᱪᱮᱫ ᱞᱮᱠᱟ ᱥᱩᱜᱟᱨ ᱦᱤᱥᱟᱹᱵ ᱚᱱᱠᱟ ᱛᱮᱜᱮ ᱠᱚ ᱢᱮᱛᱟ ᱠᱚᱣᱟ᱾ ᱟᱫᱚ ᱱᱚᱜᱼᱚ ᱱᱚᱣᱟ ᱛᱟᱲᱟᱢ ᱫᱚ ᱟᱹᱰᱤ ᱟᱪᱪᱷᱟ, ᱱᱚᱜᱼᱚ ᱱᱚᱣᱟ ᱛᱮ ᱛᱟᱲᱟᱢ ᱛᱮ ᱥᱮ ᱦᱚᱸ ᱚᱱᱠᱟ ᱠᱚᱱᱴᱨᱳᱞ ᱨᱮ ᱡᱩᱫᱤ ᱛᱟᱦᱮᱱᱟᱭ ᱡᱟᱦᱟᱸᱭ ᱡᱚᱢ ᱧᱩ, ᱩᱱᱤ ᱢᱚᱴᱟᱢᱩᱴᱤ ᱥᱩᱜᱟᱨ ᱫᱚ ᱠᱚᱱᱴᱨᱳᱞ ᱨᱮ ᱫᱚᱦᱚ ᱫᱟᱲᱮᱭᱟᱜᱼᱟ᱾ ᱦᱮᱸ, ᱥᱩᱜᱟᱨ ᱫᱚ ᱩᱱᱤ ᱠᱚᱱᱴᱨᱳᱞ ᱫᱟᱲᱮᱭᱟᱜᱼᱟ᱾ ᱠᱟᱨᱚᱱ ᱱᱚᱣᱟ ᱠᱟᱱ ᱜᱮᱭᱟ ᱡᱮ ᱛᱤᱱᱟᱹᱜ ᱩᱢᱮᱨ ᱦᱩᱭ ᱤᱫᱤᱜᱼᱟ, ᱟᱵᱚ ᱚᱱᱟ ᱤᱱᱥᱩᱞᱤᱱ ᱵᱮᱵᱚᱦᱟᱨ ᱠᱚᱢ ᱪᱟᱞᱟᱜ ᱠᱟᱱᱟ᱾ ᱟᱫᱚ ᱦᱚᱲᱢᱚ ᱨᱮ ᱛᱤᱱᱟᱹᱜ ᱜᱟᱱ ᱵᱮᱵᱚᱦᱟᱨᱚᱜ ᱚᱱᱟ ᱥᱩᱜᱟᱨ, ᱚᱱᱟ ᱨᱮᱭᱟᱜ ᱡᱟᱭᱜᱟ ᱠᱚᱢ ᱪᱟᱞᱟᱜ ᱠᱟᱱᱟ᱾ ᱟᱫᱚ ᱚᱱᱟ ᱵᱷᱩᱜᱟᱹᱜ ᱵᱷᱩᱜᱟᱹᱜ ᱠᱚ ᱢᱮᱱᱟᱜᱼᱟ, ᱚᱱᱟ ᱠᱚᱨᱮ ᱩᱱᱤ ᱫᱚᱭ ᱵᱮᱵᱚᱦᱟᱨᱟ᱾ ᱟᱫᱚ ᱚᱱᱟ ᱵᱮᱵᱚᱦᱟᱨᱟᱜ ᱥᱚᱝᱠᱷᱟ ᱠᱚᱢᱚᱜ ᱠᱟᱱᱟ᱾ ᱟᱫᱚ ᱛᱤᱱᱨᱮ ᱟᱵᱚ ᱵᱚᱱ ᱛᱟᱲᱟᱢ ᱤᱫᱤ ᱠᱷᱟᱡ, ᱟᱫᱚ ᱚᱱᱟ ᱵᱷᱩᱜᱟᱹᱜ ᱠᱚᱫᱚ ᱟᱨᱦᱚᱸ ᱪᱟᱹᱞᱩ ᱨᱩᱣᱟᱹᱲᱚᱜᱼᱟ᱾ ᱟᱪᱪᱷᱟ᱾ ᱟᱫᱚ ᱚᱱᱟ ᱨᱤᱥᱮᱯᱴᱚᱨ ᱠᱚ ᱢᱮᱛᱟᱜ ᱠᱟᱱᱟ ᱱᱚᱣᱟ ᱫᱚ᱾ ᱟᱫᱚ ᱱᱚᱜᱼᱚ ᱱᱚᱣᱟ ᱛᱤᱱᱟᱹᱜ ᱜᱟᱱ ᱪᱟᱹᱞᱩ ᱨᱩᱣᱟᱹᱲᱚᱜᱼᱟ, ᱟᱫᱚ ᱚᱱᱮ ᱚᱱᱠᱟ ᱠᱚᱱᱴᱨᱳᱞ ᱜᱮ ᱛᱟᱦᱮᱱ ᱛᱟᱵᱚᱱᱟ᱾ ᱟᱫᱚ ᱚᱱᱟᱛᱮ ᱟᱛᱳ ᱦᱚᱲᱮᱢ ᱧᱮᱞ ᱠᱚᱣᱟ, ᱚᱠᱚᱭᱟᱜ ᱠᱚᱫᱚ ᱵᱟᱹᱱᱩᱜᱼᱟ, ᱟᱭᱢᱟ ᱦᱚᱲᱟᱜ ᱜᱮ ᱥᱩᱜᱟᱨ ᱵᱟᱹᱱᱩᱜᱼᱟ᱾ ᱚᱠᱚᱭ ᱵᱚᱝᱥ ᱦᱤᱥᱟᱹᱵ ᱛᱮ ᱥᱮ ᱚᱱᱟ ᱵᱚᱝᱥᱚᱜᱚᱛᱚ ᱧᱟᱢ ᱟᱠᱟᱫ ᱠᱚ, ᱩᱱᱠᱩ ᱢᱟ ᱢᱮᱱᱟᱜ ᱛᱟᱠᱚ ᱜᱮ, ᱢᱮᱱᱠᱷᱟᱱ ᱥᱚᱦᱚᱨ ᱠᱷᱚᱡ ᱫᱚ ᱟᱛᱳ ᱨᱮᱱ ᱦᱚᱲ ᱫᱚ ᱥᱩᱜᱟᱨ ᱠᱚᱢ ᱜᱮᱛᱟ ᱠᱚᱣᱟ᱾ ᱪᱮᱫᱟᱜ? ᱩᱱᱠᱩ ᱫᱚᱠᱚ ᱠᱟᱹᱢᱤᱭᱟ ᱟᱹᱰᱤ ᱡᱟᱹᱥᱛᱤ᱾ ᱢᱩᱪᱟᱹᱫ ᱨᱮ ᱢᱤᱫᱴᱟᱝ ᱠᱩᱠᱞᱤᱧ ᱫᱚᱦᱚᱭᱟ᱾ ᱦᱟᱢᱟᱞ ᱦᱚᱲᱢᱚ ᱟᱭᱳ ᱦᱚᱲ ᱠᱚᱣᱟᱜ ᱡᱩᱫᱤ ᱥᱩᱜᱟᱨ ᱦᱩᱭᱩᱜᱼᱟ, ᱛᱟᱦᱚᱞᱮ ᱚᱠᱟ ᱞᱮᱠᱟᱱ ᱟᱱᱟᱴ ᱦᱩᱭ ᱫᱟᱲᱮᱭᱟᱜᱼᱟ? ᱟᱹᱰᱤ ᱢᱩᱥᱠᱤᱞᱟᱜ ᱠᱟᱱᱟ᱾ ᱟᱫᱚ ᱚᱱᱟᱛᱮ ᱢᱮᱱᱮᱫ ᱠᱟᱱᱟ, ᱚᱠᱚᱭ ᱡᱟᱦᱟᱸᱭ ᱦᱟᱢᱟᱞ ᱦᱚᱲᱢᱚ ᱠᱚ ᱦᱩᱭᱩᱜᱼᱟ, ᱵᱞᱟᱰ ᱯᱨᱮᱥᱟᱨ, ᱥᱩᱜᱟᱨ, ᱳᱡᱚᱱ, ᱚᱱᱟ ᱠᱚᱫᱚ ᱡᱮᱢᱚᱱ ᱰᱟᱠᱛᱟᱨ ᱴᱷᱮᱱ ᱠᱚ, ᱢᱟᱱᱮ, ᱡᱟᱸᱪ ᱦᱚᱪᱚᱜ ᱥᱮ ᱠᱚ ᱪᱮᱠ ᱦᱚᱪᱚᱜ᱾ ᱦᱮᱸ, ᱟᱫᱚ ᱱᱚᱣᱟ ᱪᱮᱠ ᱞᱮᱱᱠᱷᱟᱱ ᱪᱮᱫ ᱦᱩᱭᱩᱜ ᱠᱟᱱᱟ, ᱡᱮ ᱥᱩᱜᱟᱨ ᱡᱩᱫᱤ ᱥᱟᱵ ᱦᱚᱪᱚ ᱞᱮᱱᱠᱷᱟᱱ ᱱᱩᱭᱟᱜ ᱢᱮᱱᱟᱜᱼᱟ, ᱛᱟᱦᱚᱞᱮ ᱚᱱᱟ ᱫᱚ ᱪᱤᱠᱤᱛᱥᱟ ᱫᱚ ᱟᱹᱰᱤ ᱞᱟᱹᱠᱛᱤ ᱜᱮᱭᱟ᱾ ᱱᱚᱣᱟ ᱠᱟᱨᱚᱱ ᱛᱮ ᱥᱩᱜᱟᱨ ᱟᱹᱰᱤ ᱵᱟᱹᱲᱛᱤ ᱛᱟᱦᱮᱱ ᱠᱷᱟᱱ ᱦᱚᱲᱢᱚ ᱨᱮ, ᱩᱱᱤ ᱵᱟᱭ ᱵᱟᱰᱟᱭᱟ ᱡᱮ ᱛᱤᱱᱟᱹᱜ ᱜᱟᱱ ᱢᱮᱱᱟᱜ ᱛᱤᱧᱟᱹ ᱥᱩᱜᱟᱨ᱾ ᱩᱱᱤ ᱜᱤᱫᱽᱨᱟᱹ ᱪᱮᱛᱟᱱ ᱨᱮ ᱟᱹᱰᱤ ᱢᱩᱥᱠᱤᱞᱟᱜ ᱯᱟᱲᱟᱜᱼᱟ᱾ ᱪᱮᱫ ᱞᱮᱠᱟ? ᱜᱤᱫᱽᱨᱟᱹ ᱫᱚ ᱰᱟᱭᱟᱵᱮᱴᱤᱥ ᱢᱟ ᱧᱟᱢᱮ ᱜᱮ, ᱚᱱᱟ ᱨᱮᱱᱟᱜ ᱪᱮᱫ ᱠᱚ ᱢᱮᱛᱟᱜᱼᱟ, ᱥᱩᱜᱟᱨ ᱨᱩᱣᱟᱹ ᱢᱟ ᱧᱟᱢᱮ ᱜᱮ᱾ ᱫᱚᱥᱨᱟ ᱫᱚ ᱦᱩᱭᱩᱜ ᱠᱟᱱᱟ, ᱳᱡᱚᱱ ᱫᱚ ᱟᱹᱰᱤ ᱵᱟᱹᱲᱛᱤᱜ ᱛᱟᱭᱟ ᱩᱱᱤ ᱫᱚ᱾ ᱟᱫᱚ ᱚᱱᱟ ᱰᱮᱞᱤᱵᱷᱟᱨᱤ ᱡᱚᱠᱷᱚᱱ ᱩᱱᱤ ᱫᱚᱭ ᱢᱩᱥᱠᱤᱞᱚᱜᱼᱟ᱾ ᱟᱱᱟᱴ ᱦᱩᱭ ᱛᱮᱥᱟᱨᱟᱜ ᱫᱚ ᱚᱠᱟᱨᱮ ᱦᱩᱭᱩᱜ ᱠᱟᱱᱟ, ᱡᱮ ᱩᱱᱤᱭᱟᱜ ᱚᱱᱟ ᱠᱚ ᱢᱮᱱᱟ ᱰᱟᱸᱰᱟ ᱨᱮᱭᱟᱜ ᱡᱟᱝ ᱠᱚ ᱵᱟᱝ ᱵᱮᱱᱟᱣ ᱦᱩᱭ ᱫᱟᱲᱮᱭᱟᱜᱼᱟ᱾ ᱟᱪᱪᱷᱟ᱾ ᱟᱫᱚ ᱚᱱᱟ ᱯᱷᱟᱸᱠᱟ ᱜᱮ ᱛᱟᱦᱮᱱ ᱛᱟᱭᱟ ᱚᱱᱟ ᱡᱟᱸᱜᱟ ᱫᱚ᱾ ᱥᱮ ᱟᱵᱚ ᱚᱱᱟ ᱠᱚ ᱢᱮᱛᱟᱜ ᱠᱟᱱ ᱚᱱᱟ ᱥᱤᱨ ᱫᱟᱲᱟ ᱚᱠᱟᱴᱟᱜ ᱠᱚ ᱢᱮᱛᱟᱜ ᱠᱟᱱᱟ, ᱟᱵᱚ ᱵᱚᱦᱚᱜ ᱠᱷᱚᱱ ᱚᱱᱟ ᱰᱟᱸᱰᱟ ᱫᱷᱟᱹᱵᱤᱡ ᱚᱠᱟᱴᱟᱜ ᱡᱤᱞᱤᱧ ᱫᱟᱜ, ᱚᱱᱟ ᱦᱚᱸ ᱢᱚᱡᱽ ᱛᱮ ᱯᱟᱥᱮᱡ ᱵᱟᱝ ᱵᱮᱱᱟᱣ ᱨᱟᱠᱟᱵᱚᱜᱼᱟ᱾ ᱟᱫᱚ ᱚᱱᱮ ᱟᱭᱢᱟ ᱞᱮᱠᱟᱱ ᱱᱟᱨᱵᱷ ᱨᱮᱭᱟᱜ ᱜᱚᱱᱰᱚᱜᱳᱞ ᱧᱟᱧᱟᱢᱟ᱾ ᱟᱫᱚ ᱚᱠᱟ ᱫᱚ ᱜᱤᱫᱽᱨᱟᱹ ᱦᱚᱸ ᱱᱚᱝᱠᱟ ᱵᱚᱞᱮ ᱜᱤᱫᱽᱨᱟᱹ ᱦᱚᱸ ᱵᱟᱠᱚ ᱵᱟᱧᱪᱟᱜᱼᱟ, ᱱᱚᱜᱼᱚ ᱱᱚᱝᱠᱟ ᱚᱵᱚᱥᱛᱷᱟ᱾ ᱟᱫᱚ ᱚᱱᱟᱛᱮ ᱚᱠᱚᱭ ᱦᱟᱢᱟᱞ ᱦᱚᱲᱢᱚ ᱫᱚ ᱥᱩᱜᱟᱨ ᱡᱮᱱᱚ ᱠᱚ ᱪᱮᱠ ᱦᱚᱪᱚᱭ, ᱥᱮ ᱱᱮᱛᱟᱨ ᱫᱚ ᱚᱠᱟᱴᱟᱜ ᱥᱩᱵᱤᱫᱷᱟ ᱧᱟᱢ ᱠᱟᱱᱟ, ᱥᱚᱨᱠᱟᱨᱮ ᱮᱢ ᱟᱠᱟᱫ ᱠᱚᱣᱟ ᱡᱮ ᱦᱮᱞᱛᱷ ᱥᱮᱱᱴᱟᱨ ᱨᱮ ᱠᱚᱢ ᱥᱮ ᱠᱚᱢ ᱡᱟᱸᱪ ᱦᱚᱪᱚᱜ ᱯᱮ, ᱧᱮᱞ ᱦᱚᱪᱚᱜ ᱯᱮ᱾ ᱟᱫᱚ ᱚᱸᱰᱮ ᱪᱟᱞᱟᱣ ᱠᱟᱛᱮ ᱠᱚᱢ ᱥᱮ ᱠᱚᱢ ᱧᱮᱞ ᱦᱚᱪᱚᱜᱼᱟ᱾ ᱱᱮᱛᱟᱨ ᱫᱚ ᱡᱚᱛᱚ ᱨᱚᱠᱚᱢ ᱵᱮᱵᱚᱥᱛᱷᱟ ᱦᱩᱭ ᱟᱠᱟᱱᱟ᱾ ᱟᱹᱰᱤ ᱱᱟᱯᱟᱭ ᱠᱟᱛᱷᱟᱢ ᱞᱟᱹᱭ ᱠᱮᱫ ᱛᱟᱵᱚᱱᱟ, ᱰᱟᱠᱛᱟᱨ ᱦᱟᱸᱥᱫᱟ᱾ ᱛᱮᱦᱮᱧ ᱥᱟᱱᱛᱟᱲᱤ ᱟᱠᱷᱲᱟ ᱨᱮ ᱦᱮᱡ ᱠᱟᱛᱮ ᱱᱚᱜᱼᱚᱭ ᱥᱩᱜᱟᱨ ᱵᱟᱵᱚᱫ ᱛᱮ ᱜᱚᱱᱚᱝ ᱟᱱᱟᱜ ᱠᱟᱛᱷᱟ ᱠᱚᱢ ᱞᱟᱹᱭ ᱠᱮᱫ ᱛᱟᱵᱚᱱᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫᱟ᱾ ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱯᱚᱨᱤᱢᱚᱞ ᱦᱮᱢᱵᱨᱚᱢ᱾ ᱱᱤᱛᱚᱜ ᱜᱟᱯᱟᱱ ᱟᱠᱷᱲᱟ ᱠᱟᱹᱢᱤ ᱦᱚᱨᱟ᱾ ᱜᱟᱯᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱞᱚᱠᱠᱷᱚᱱ ᱴᱩᱰᱩ ᱟᱨ ᱥᱟᱶᱛᱮᱱ ᱠᱚᱣᱟᱜ ᱥᱮᱨᱮᱧ, ᱡᱚᱭᱫᱷᱚᱨ ᱦᱟᱸᱥᱫᱟ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱱᱮᱥᱚᱱᱟᱞ ᱰᱤᱡᱤᱴᱟᱞ ᱦᱮᱞᱛᱷ ᱢᱤᱥᱚᱱ ᱵᱟᱵᱚᱛ ᱛᱷᱩᱛᱤ, ᱛᱷᱩᱛᱤᱭᱟᱭ ᱰᱟᱠᱛᱟᱨ ᱚᱥᱥᱤᱱᱤ ᱠᱩᱢᱟᱨ ᱢᱟᱹᱡᱷᱤ ᱦᱟᱸᱥᱫᱟ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱢᱤᱱᱚᱛᱤ ᱥᱚᱨᱮᱱ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱢᱤᱱᱚᱛᱤ ᱥᱚᱨᱮᱱ ᱟᱨ ᱥᱚᱠᱩᱱᱛᱚᱞᱟ ᱥᱚᱨᱮᱱ᱾ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱠᱮᱫᱟ ᱠᱚ ᱢᱤᱱᱚᱛᱤ ᱥᱚᱨᱮᱱ ᱟᱨ ᱥᱟᱶᱛᱮᱱ ᱠᱚ᱾ ᱥᱮᱨᱮᱧ ᱨᱮᱫᱚ ᱠᱤᱱ ᱛᱟᱦᱮᱸ ᱞᱮᱱᱟ ᱢᱤᱱᱚᱛᱤ ᱥᱚᱨᱮᱱ ᱟᱨ ᱥᱚᱠᱩᱱᱛᱚᱞᱟ ᱥᱚᱨᱮᱱ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾